ᱦᱟᱭ, ᱡᱚᱛᱚ ᱠᱚ ᱡᱚᱦᱟᱨ᱾ ᱦᱳᱭ, ᱵᱟᱹᱵᱩ ᱫᱚᱭ ᱪᱤᱠᱟᱹ ᱵᱟᱲᱟᱭ ᱠᱟᱱᱟ? ᱵᱮᱨᱮᱫ ᱮᱢ ᱵᱟᱹᱵᱩ᱾ ᱟᱥᱟᱭᱟᱹᱧ ᱟᱯᱮ ᱯᱮ ᱱᱟᱯᱟᱭ ᱜᱮᱭᱟ ᱟᱨ ᱟᱞᱮ ᱦᱚᱸᱞᱮ ᱵᱮᱥ ᱜᱮᱭᱟ᱾ ᱟᱨ ᱛᱮᱦᱮᱧ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱱᱩᱭ ᱵᱟᱹᱵᱩ ᱫᱚ ᱚᱱᱠᱟ ᱪᱤᱠᱟᱹ ᱵᱟᱲᱟᱭ ᱠᱟᱱ ᱪᱚᱭ ᱫᱮᱞᱟ᱾ ᱟᱨ ᱛᱮᱦᱮᱧ ᱫᱚ ᱚᱠᱟ ᱵᱚ ᱪᱟᱞᱟᱜ ᱞᱟᱹᱜᱤᱫ ᱵᱮᱴᱟ? Water park. Water park ᱫᱚ ᱯᱟᱹᱦᱤᱞ ᱚᱠᱟ ᱵᱚ ᱪᱟᱞᱟᱜᱼᱟ ᱛᱚᱵᱮ ᱛᱚ? ᱨᱟᱸᱪᱤ᱾ ᱟᱨ ᱛᱮᱦᱮᱧ ᱫᱚ ᱟᱨᱦᱚᱸ ᱱᱮᱛᱟᱨᱦᱟᱴ ᱠᱷᱚᱱ ᱣᱟᱯᱟᱥ ᱨᱟᱸᱪᱤ ᱞᱮ ᱨᱩᱣᱟᱹᱲᱚᱜ ᱠᱟᱱᱟ᱾ ᱡᱟᱹᱥᱛᱤ ᱫᱟᱬᱟ ᱵᱟᱲᱟᱭ ᱫᱚ ᱵᱟᱝ ᱦᱩᱭ ᱞᱮᱱᱟ᱾ देखो मेरा स्टाइल। ᱵᱟᱹᱵᱩᱣᱟᱜ ᱥᱴᱟᱭᱤᱞ ᱛᱟᱭ ᱩᱱᱤ᱾ ᱱᱤᱛᱚᱜ ᱫᱚ ᱦᱟᱹᱱᱤ ᱜᱚᱜᱚ ᱠᱟᱱᱟᱭ, ᱱᱩᱭ ᱢᱟ ᱚᱱᱮ ᱥᱟᱥᱟᱝ ᱮ ᱵᱟᱪᱷᱟᱣ ᱫᱟ, ᱤᱫᱤ ᱛᱚᱨᱟᱭ ᱞᱮ ᱩᱱᱟᱹᱜ ᱥᱟᱺᱜᱤᱧ ᱠᱷᱚᱱ ᱥᱟᱥᱟᱝ᱾ ᱱᱚᱛᱮ ᱵᱷᱟᱹᱜᱤ ᱠᱚ ᱪᱟᱥ ᱫᱟᱠᱚ, ᱦᱮᱸ, ᱵᱷᱟᱹᱜᱤ᱾ ᱦᱮᱸ᱾ ᱟᱨ ᱚᱱᱟ ᱵᱟᱜᱟᱱ ᱠᱚ ᱧᱮᱞ ᱦᱚᱸ ᱵᱟᱝ ᱥᱮᱱ ᱦᱩᱭ ᱫᱟᱲᱮᱭᱟᱫᱟ, ᱡᱟᱹᱯᱤᱫ ᱠᱟᱜ ᱠᱟᱱᱟᱞᱮ ᱵᱷᱟᱞᱟ ᱠᱷᱟᱹᱞᱤ ᱛᱮᱦᱮᱧ ᱦᱚᱸ᱾ ᱛᱚ ᱡᱟᱹᱥᱛᱤ ᱫᱟᱬᱟ ᱵᱟᱲᱟᱭ ᱵᱟᱝ ᱦᱩᱭ ᱞᱮᱱᱟ, ᱮᱱᱠᱟ ᱛᱮᱜᱮ ᱱᱤᱭᱟᱹ ᱫᱷᱟᱣ ᱫᱚ ᱨᱩᱣᱟᱹᱲᱚᱜ ᱦᱩᱭᱩᱜ ᱠᱟᱱᱟ᱾ ᱟᱨ ᱚᱱᱟ ᱫᱚ ᱱᱤᱛᱚᱜ ᱫᱚ ᱯᱷᱨᱮᱥ ᱵᱟᱲᱟᱜ ᱦᱩᱭᱩᱜ ᱠᱟᱱᱟ᱾ ᱯᱷᱤᱨ ᱤᱱᱟᱹ ᱵᱟᱫ ᱱᱟᱥᱛᱟ ᱠᱟᱛᱮ ᱩᱰᱩᱝᱚᱜ ᱦᱩᱭᱩᱜᱼᱟ᱾ नहीं खाना है? हम खिला दें? ᱟᱨ ᱱᱚᱜᱼᱚᱭ ᱱᱟᱥᱛᱟ ᱨᱮᱫᱚ ᱦᱮᱱᱟᱜ ᱛᱟᱞᱮᱭᱟ ᱛᱤᱦᱤᱧ ᱱᱚᱜᱼᱚᱭ, ᱱᱚᱣᱟ ᱫᱚ ᱛᱤᱦᱤᱧᱟᱜ ᱜᱤᱫᱽᱨᱟᱹᱣᱟᱜ ᱤᱭᱟᱹ ᱠᱟᱱᱟ, ᱱᱟᱥᱛᱟ ᱠᱟᱱᱟ᱾ ᱱᱚᱸᱰᱮ ᱡᱟᱦᱟᱸᱭ ᱥᱴᱟᱯ ᱠᱚ ᱛᱟᱦᱮᱱᱟ, ᱩᱱᱠᱩ ᱫᱚ ᱦᱟᱨ ᱨᱳᱡᱽ ᱚᱱᱠᱟ ᱠᱚ ᱧᱟᱢᱟ ᱡᱚᱢᱟᱜ᱾ ᱛᱚ ᱚᱱᱟ ᱠᱟᱱ ᱜᱮᱭᱟ ᱱᱚᱣᱟ ᱫᱚ, ᱥᱚᱵᱽᱡᱤ ᱟᱨ ᱯᱩᱨᱤ᱾ ᱛᱤᱦᱤᱧ ᱫᱚ ᱵᱟᱝ, ᱛᱤᱦᱤᱧ ᱫᱚ ᱫᱟᱹᱞᱤᱭᱟ ᱵᱟᱠᱚ ᱮᱢᱟᱜ ᱠᱚᱣᱟ, ᱦᱮᱸ᱾ ᱟᱨ ᱦᱳᱭ, ᱱᱚᱣᱟ ᱫᱚ ᱠᱟᱱᱟ ᱜᱩᱸᱰᱨᱤ ᱵᱤᱞᱤ᱾ ᱵᱚᱜᱚᱡ ᱮᱱᱟ ᱢᱮᱱᱠᱷᱟᱱ ᱪᱤᱠᱟᱹᱛᱮ ᱪᱚ, ᱦᱮᱸ᱾ ᱦᱳᱭ, ᱚᱱᱟ ᱫᱚ ᱛᱟᱦᱮᱸ ᱠᱟᱱᱟ ᱜᱩᱸᱰᱨᱤ ᱡᱤᱞ ᱜᱮ, ᱦᱳᱭ, ᱫᱟᱜ ᱢᱟᱹᱰᱤᱭᱟᱜ ᱡᱤᱞ ᱞᱮ ᱡᱚᱢ ᱛᱷᱟᱠᱟᱣ ᱠᱟᱱ ᱛᱟ᱾ नहीं। ᱟᱨᱦᱚᱸ ᱵᱟᱠᱷᱟᱡ ᱦᱟᱸᱜ ᱪᱟᱞᱟᱜ ᱥᱚᱢᱚᱭ᱾ खाओगे कि नहीं खाओगे? नाना लाई है। ᱠᱟᱡᱩ ᱵᱟᱨᱯᱷᱤ᱾ मम्मी, मेरा वीडियो बना। हाँ, तो खाओ, खाओ, खाओ। तो खा जाओ। खाओ, खाओ, सब मिलेगा। मम्मी फिर वीडियो बनाएगी। ᱟᱵᱮᱱ ᱫᱚ ᱵᱟᱹᱴᱤ ᱨᱮᱵᱮᱱ ᱦᱟᱛᱟᱣ ᱞᱮᱠᱷᱟᱱ ᱵᱟᱛᱨᱟᱣ ᱠᱚᱜᱼᱟ, ᱨᱟᱥᱮ ᱢᱟ ᱤᱭᱟᱹ ᱪᱟᱵᱟᱭᱮᱱ ᱛᱟᱵᱮᱱ᱾ बड़ा वाला दे रहा है बाबू। और एक दे के। ᱟᱯᱟ, ᱟᱢ ᱞᱟᱹᱭ ᱢᱮ, ᱟᱢ ᱡᱚᱢ ᱠᱷᱟᱡ᱾ ᱢᱟᱢᱤ ᱫᱚ ᱫᱚᱢᱮ ᱡᱚᱢᱟ᱾ ᱵᱟᱰᱟᱭ ᱟᱢᱟᱜ ᱯᱷᱮᱵᱟᱨᱤᱴ ᱠᱟᱱᱟ᱾ ᱠᱟᱡᱩ ᱵᱟᱨᱯᱷᱤ᱾ हाँ? सही कर रहे हैं ना? सही कर रहे हैं ना? देखो। ᱥᱤᱵᱤᱞ ᱠᱟᱱ ᱜᱮᱭᱟ ᱠᱟ? ᱱᱤᱛᱚᱜ ᱫᱚ ᱯᱩᱨᱟᱹ ᱥᱟᱢᱟᱱ ᱠᱚ ᱞᱟᱫᱮ ᱦᱩᱭᱩᱜ ᱠᱟᱱᱟ᱾ ᱱᱚᱜᱼᱚᱭ ᱵᱟᱹᱵᱩ ᱫᱚ ᱜᱟᱹᱰᱤ ᱨᱮ ᱞᱟᱹᱥᱤ ᱧᱟᱢ ᱠᱮᱫᱟ, ᱚᱱᱟᱭ ᱧᱩᱭᱮᱫ ᱠᱟᱱᱟ᱾ हम लोग का सामान चल गया गाड़ी में। हाँ? थर्मस बाकी। चलो, मम्मी। ᱱᱤᱛᱚᱜ ᱫᱚ ᱪᱟᱞᱟᱜ ᱦᱩᱭᱩᱜ ᱠᱟᱱᱟ ᱣᱟᱯᱟᱥ ᱨᱟᱸᱪᱤ ᱛᱮ᱾ ᱟᱨ ᱵᱟᱹᱵᱩ ᱫᱚ ᱱᱚᱰᱮ ᱵᱚᱞᱚ ᱟᱠᱟᱱᱟ ᱱᱚᱜᱼᱚᱭ᱾ ᱯᱟᱯᱟ ᱦᱚᱸ ᱚᱱᱛᱮ ᱨᱮ, ᱫᱤᱫᱤ᱾ ᱟᱫᱚ ᱨᱟᱸᱪᱤ ᱛᱤᱨᱮ ᱥᱮᱴᱮᱨ ᱦᱩᱭᱩᱜᱼᱟ? 3-4 ᱜᱷᱚᱱᱴᱟ ᱞᱟᱜᱽ ᱡᱟᱭᱮᱜᱟ ᱦᱟᱢ ᱞᱳᱜ ᱠᱚ ᱱᱟ᱾ ᱱᱤᱛᱚᱜ ᱫᱚ ᱨᱟᱸᱪᱤ ᱞᱮ ᱦᱮᱡ ᱥᱮᱴᱮᱨ ᱠᱟᱱᱟ᱾ ᱟᱨ ᱱᱚᱜᱼᱚᱭ ᱱᱚᱣᱟ ᱥᱟᱨᱱᱟ ᱦᱳᱴᱮᱞ ᱨᱮ ᱫᱟᱠᱟ ᱡᱚᱢ ᱦᱩᱭᱩᱜ ᱞᱟᱹᱜᱤᱫ ᱱᱚᱸᱰᱮ ᱞᱮ ᱨᱩᱠᱟᱹᱣ ᱠᱟᱱᱟ᱾ ᱱᱚᱛᱮ ᱠᱷᱚᱡ ᱡᱚᱢ ᱠᱟᱛᱮ ᱜᱮᱞᱮ ᱪᱟᱞᱟᱜᱼᱟ ᱱᱤᱛᱚᱜ ᱫᱚ᱾ ᱟᱨ ᱯᱩᱨᱟᱹ ᱱᱚᱣᱟ ᱦᱳᱴᱮᱞ ᱵᱷᱤᱲ᱾ ᱱᱚᱸᱰᱮ ᱫᱚ ᱢᱟᱴᱚᱱ ᱵᱷᱟᱛ ᱧᱟᱢᱚᱜᱼᱟ ᱥᱮ ᱪᱮᱫ? ᱱᱩᱠᱤᱱ ᱠᱤᱱ ᱟᱹᱜᱩ ᱟᱠᱟᱫ ᱞᱮᱭᱟ, ᱱᱩᱠᱤᱱ ᱢᱟᱢᱩ ᱛᱟᱹᱠᱤᱱ ᱠᱟᱱᱟ ᱠᱤᱱ᱾ ᱱᱩᱠᱩ ᱠᱚ ᱰᱨᱮᱥ ᱠᱟᱱᱟ ᱯᱩᱨᱟᱹ᱾ बहुत भीड़ रहता है यहाँ। ᱱᱚᱜᱼᱚ ᱱᱚᱝᱠᱟᱱᱟᱜ ᱨᱮᱢ ᱡᱚᱢ ᱪᱮᱫ ᱠᱷᱟᱡ ᱠᱚ ᱦᱤᱡᱩᱜ ᱜᱮᱭᱟ᱾ हाँ? ᱦᱟᱣᱟ ᱜᱟᱭᱮᱵ ᱠᱟᱨ ᱫᱤᱭᱟ, ᱵᱟᱵᱩᱣᱟᱜ ᱱᱟᱴᱚᱠ ᱪᱟᱞᱟᱜ ᱠᱟᱱᱟ᱾ ᱟᱞᱮᱭᱟᱜ ᱫᱟᱠᱟ ᱦᱚᱸ ᱦᱮᱡ ᱮᱱᱟ ᱱᱚᱜᱼᱚᱭ᱾ और एक जगह। ᱛᱚ ᱱᱚᱜᱼᱚᱭ ᱫᱟᱠᱟ ᱦᱮᱡ ᱮᱱᱟ, ᱤᱱᱟᱹ ᱤᱭᱟᱹ᱾ ᱟᱨ ᱱᱚᱰᱮ ᱫᱚ ᱚᱱᱮ ᱚᱱᱠᱟ ᱠᱚ ᱮᱢᱚᱜ ᱠᱟᱱᱟ, ᱱᱚᱜᱼᱚᱭ ᱯᱟᱛᱲᱟ ᱨᱮ᱾ इसको निकाल दिए। ᱩᱛᱩ ᱯᱷᱮᱰ ᱠᱟᱛᱟᱭ ᱢᱮ᱾ ᱭᱟᱢᱤ ᱭᱟᱢᱤ ᱵᱟᱹᱵᱩ ᱠᱚ ᱢᱤᱞ ᱜᱮᱭᱟ᱾ ᱚᱱᱮ ᱚᱱᱠᱟ ᱥᱟᱞᱟᱰ ᱟᱨ ᱡᱤᱞ ᱟᱨ ᱫᱟᱠᱟ ᱟᱨ ᱢᱚᱴᱟ ᱢᱚᱴᱟ ᱪᱤᱯᱥ᱾ ᱦᱮᱸ ᱵᱟᱹᱵᱩ? ᱥᱤᱵᱤᱞ ᱜᱮ? हाँ बाबू, टेस्टी है। ᱦᱮᱸ᱾ ᱥᱤᱵᱤᱞ ᱜᱮᱠᱚ ᱵᱮᱱᱟᱣ ᱠᱟᱫᱟ᱾ ᱱᱚᱰᱮ ᱦᱚᱸ ᱚᱱᱠᱟ ᱜᱮ ᱯᱟᱛᱲᱟ ᱨᱮᱠᱚ ᱮᱢᱚᱜ ᱠᱟᱱᱟ ᱛᱮ ᱚᱱᱮ᱾ ᱛᱚ ᱱᱤᱛᱚᱜ ᱫᱟᱠᱟ ᱡᱚᱢ ᱦᱩᱭᱱᱟ ᱱᱚᱰᱮ, ᱟᱨ ᱩᱱᱟᱹᱜ ᱵᱷᱤᱲ ᱛᱟᱦᱮᱸ ᱠᱟᱱᱟ, ᱵᱟᱯᱨᱮ᱾ ᱟᱹᱰᱤ ᱥᱤᱵᱤᱞ ᱠᱚ ᱵᱮᱱᱟᱣ ᱟᱠᱟᱫ ᱛᱟᱦᱮᱱᱟ, ᱯᱩᱨᱟᱹ ᱥᱤᱢᱯᱟᱞ ᱜᱮ ᱛᱟᱦᱮᱸ ᱠᱟᱱᱟ᱾ क्या खाए बेटा? आइसक्रीम। जोर से बोलो। आइसक्रीम। आइसक्रीम ᱮ ᱡᱚᱢ ᱠᱮᱫᱟ ᱢᱩᱱᱢᱩᱱ ᱵᱟᱹᱵᱩ ᱫᱚ᱾ हम ना पहुंच गए। पहुंच गए ना? एक चीज दिखाए? क्या? देखो। ᱚ, ᱱᱤᱛᱚᱜ ᱫᱚ ᱱᱚᱜᱼᱚᱭ ᱚᱲᱟᱜ ᱞᱮ ᱥᱮᱴᱮᱨ ᱮᱱᱟ ᱱᱚᱰᱮ᱾ ᱯᱩᱨᱟᱹ ᱟᱹᱰᱤ ᱜᱷᱩᱢᱟᱣ ᱫᱟ ᱨᱟᱥᱛᱟ᱾ ᱫᱤᱫᱤ ᱟᱨ ᱵᱟᱹᱵᱩ ᱫᱚ ᱛᱤᱦᱤᱧ ᱦᱚᱸ, ᱵᱟᱹᱵᱩ ᱫᱚ ᱵᱟᱝ, ᱫᱤᱫᱤ ᱫᱚ ᱩᱞᱴᱤ ᱠᱮᱫ ᱛᱟᱞᱮᱭᱟ᱾ हमने उल्टी का एक किया। नहीं उल्टी किया? हाँ, कभी भी नहीं, आज का एक बार दीदी के लिए तो ना पूरा उल्टी, मैं सॉरी। मम्मी देखिए। क्या है? हाँ, इसको बोलते हैं अबाकस। सबसे छोटा और थोड़ा बड़ा और थोड़ा बड़ा और थोड़ा बड़ा और थोड़ा और थोड़ा बड़ा और थोड़ा बड़ा और थोड़ा बड़ा, सबसे बड़ा। ᱛᱚ ᱱᱚᱣᱟ ᱵᱞᱚᱜ ᱫᱚ ᱱᱚᱰᱮ ᱜᱤᱧ ᱢᱩᱪᱟᱹᱫ ᱠᱟᱱᱟ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾